ᱥᱮᱭ ᱦᱤᱥᱟᱹᱵ ᱛᱮ ᱱᱤᱛᱚᱜ ᱩᱱᱤ ᱯᱚᱨᱡᱚᱱᱛᱚ ᱨᱚᱲ ᱦᱚᱸ ᱵᱚᱱᱫᱚ ᱟᱠᱟᱱ ᱛᱤᱧᱟ ᱟᱨ ᱢᱟᱱᱮ ᱤᱧ ᱦᱟᱠᱟ ᱰᱟᱠᱟ ᱦᱚᱸ ᱵᱚᱱᱫᱚ ᱟᱠᱟᱱᱟ᱾ ᱠᱟᱛᱷᱟ ᱫᱚ ᱪᱟᱜ ᱤᱧ ᱟᱸᱡᱚᱢᱟ? ᱢᱮᱱ ᱠᱟᱫᱤᱧᱟ ᱠᱚ ᱱᱚᱰᱮ ᱟᱞᱮᱭᱟᱜ ᱠᱟᱛᱷᱟ ᱛᱮ ᱪᱟᱞᱟᱜ ᱢᱮ, ᱛᱟᱦᱞᱮ ᱤᱧ ᱫᱚ ᱡᱟᱶᱟᱭ ᱚᱲᱟᱜ ᱨᱮᱱᱟᱜ ᱠᱟᱛᱷᱟ ᱛᱮᱜᱤᱧ ᱪᱟᱞᱟᱜᱼᱟ ᱥᱮ ᱟᱭᱳ ᱵᱟᱵᱟᱣᱟᱜ ᱠᱟᱛᱷᱟ ᱛᱮᱫᱚ ᱵᱟᱹᱧ ᱪᱟᱞᱟᱜᱼᱟ᱾ ᱤᱧ ᱫᱚ ᱛᱟᱦᱞᱮ ᱚᱱᱟ ᱥᱚᱨᱯᱚᱧᱪ ᱵᱟᱹᱧ ᱠᱩᱥᱤᱭᱟᱜ ᱠᱟᱱᱟ᱾ ᱢᱟᱢᱟ ᱛᱟᱠᱚᱢ ᱞᱟᱹᱭᱮᱫ ᱠᱚᱣᱟ, ᱜᱤᱫᱽᱨᱟᱹ ᱨᱮᱱ ᱢᱟᱢᱟ ᱛᱟᱠᱚ, ᱩᱱᱠᱩ ᱫᱚ ᱥᱟᱹᱨᱤ ᱫᱷᱚᱨᱚᱢ? ᱥᱟᱹᱨᱤ ᱫᱷᱚᱨᱚᱢ᱾ ᱛᱟᱨ ᱢᱟᱱᱮ ᱟᱢᱟᱜ ᱟᱭᱳ ᱵᱟᱵᱟ ᱚᱲᱟᱜ ᱫᱚ ᱥᱟᱹᱨᱤ ᱫᱷᱚᱨᱚᱢ ᱠᱟᱱᱟ? ᱥᱟᱹᱨᱤ ᱫᱷᱚᱨᱚᱢ᱾ ᱱᱤᱛᱚᱜ ᱞᱟᱦᱟ ᱛᱮᱫᱚ ᱞᱟᱦᱟ ᱛᱮᱫᱚ ᱦᱟᱸᱰᱮ ᱜᱮ ᱛᱟᱦᱮᱸ ᱠᱟᱱᱟ ᱤᱧ ᱛᱚ? ᱵᱟᱵᱟ ᱛᱟᱠᱚ ᱚᱲᱟᱜ ᱨᱮᱜᱤᱧ ᱛᱟᱦᱮᱸ ᱞᱮᱱᱟ᱾ ᱟᱨ ᱱᱤᱛᱚᱜ ᱫᱚ ᱱᱚᱜᱼᱚᱭ ᱮᱨᱮᱞᱤᱧ ᱠᱚᱲᱟ ᱩᱱᱤ ᱱᱤᱨᱢᱚᱞ, ᱩᱱᱠᱩ ᱚᱲᱟᱜ ᱨᱮ ᱤᱧ ᱫᱚ ᱢᱮᱱᱟᱹᱧᱟ ᱱᱤᱛᱚᱜ᱾ ᱟᱪᱪᱷᱟ᱾ ᱟᱫᱚ ᱩᱱᱠᱩᱣᱟᱜ ᱠᱟᱛᱷᱟ ᱞᱮᱠᱟᱛᱮ ᱱᱤᱛᱚᱜ ᱫᱚᱧ ᱪᱟᱞᱟᱜ ᱠᱟᱱᱟ, ᱵᱟᱵᱟᱣᱟᱜ ᱠᱟᱛᱷᱟ ᱛᱮᱫᱚ ᱵᱟᱹᱧ ᱟᱸᱡᱚᱢᱟ᱾ ᱱᱤᱛᱚᱜ ᱫᱚ ᱚᱸᱰᱮ ᱛᱟᱦᱮᱸ ᱞᱟᱜᱟᱧᱟ᱾ ᱦᱮᱸ, ᱦᱮᱸ, ᱦᱮᱸ᱾ ᱢᱟᱱᱮ ᱟᱭᱳ ᱵᱟᱵᱟ ᱚᱲᱟᱜ ᱠᱷᱚᱱ ᱫᱚ ᱱᱚᱰᱮ ᱡᱚᱠᱷᱚᱱ ᱯᱮ ᱤᱭᱟᱹ ᱟᱨ ᱴᱷᱟᱶ ᱠᱟᱫᱤᱧ ᱥᱮ ᱤᱧ ᱛᱤᱧ ᱴᱷᱟᱶ ᱠᱟᱱᱟ, ᱛᱟᱦᱞᱮ ᱚᱸᱰᱮ ᱜᱮ ᱤᱧ ᱫᱚ ᱱᱤᱛᱚᱜ ᱫᱚᱧ ᱛᱟᱦᱮᱱᱟ᱾ ᱛᱟᱦᱞᱮ ᱚᱱᱟ ᱠᱷᱟᱹᱛᱤᱨ ᱛᱮ ᱱᱤᱛᱚᱜ ᱟᱭᱳ ᱵᱟᱵᱟ ᱚᱲᱟᱜ ᱦᱚᱸ ᱵᱚᱱᱫᱚ ᱟᱠᱟᱱ ᱛᱤᱧᱟ᱾ ᱜᱚᱢᱠᱮ, ᱡᱟᱦᱟᱸ ᱚᱱᱛᱮ ᱠᱷᱚᱱ ᱢᱤᱫᱴᱟᱝ ᱟᱭᱳ ᱦᱚᱲᱟᱜ ᱫᱟᱹᱵᱤ ᱠᱟᱱᱟ, ᱵᱟᱝᱢᱟ ᱱᱚᱰᱮ ᱟᱭᱳ ᱵᱟᱵᱟ ᱚᱲᱟᱜ ᱡᱟᱦᱟᱸ ᱛᱟᱭ, ᱩᱱᱤ ᱱᱚᱰᱮ ᱵᱟᱭ ᱦᱮᱡ ᱫᱟᱲᱮᱭᱟᱜ ᱠᱟᱱᱟ ᱫᱷᱚᱨᱚᱢ ᱞᱟᱹᱜᱤᱫ ᱛᱮ᱾ ᱟᱫᱚ ᱟᱢᱟᱜ ᱩᱯᱨᱩᱢ ᱮᱢ ᱞᱮᱢ ᱟᱨ ᱩᱱᱤ ᱟᱭᱳ ᱦᱚᱲ ᱨᱮᱱ ᱟᱢ ᱫᱚ ᱚᱠᱚᱭ ᱠᱟᱱᱟᱢ? ᱡᱳᱨ ᱧᱚᱜ, ᱡᱳᱨ ᱧᱚᱜ, ᱡᱳᱨ ᱧᱚᱜ᱾ ᱫᱤᱯᱚᱠ ᱢᱟᱹᱡᱷᱤ᱾ ᱦᱮᱸ᱾ ᱟᱹᱛᱩ ᱯᱚᱞᱟᱵᱚᱱᱤ, ᱯᱳᱥᱴ ᱚᱯᱷᱤᱥ ᱥᱤᱨᱠᱟᱵᱟᱫᱽ, ᱛᱷᱟᱱᱟ ᱟᱲᱥᱟ, ᱡᱮᱞᱟ ᱯᱩᱨᱩᱞᱤᱭᱟᱹ᱾ ᱟᱪᱪᱷᱟ᱾ ᱤᱧᱟᱹᱜ ᱩᱯᱨᱩᱢ ᱫᱚ ᱱᱤᱛᱚᱜ ᱤᱧ ᱨᱮᱱ ᱡᱚᱠᱷᱚᱱ ᱜᱤᱫᱟᱹᱨ ᱠᱟᱱᱟᱭ, ᱤᱧᱟᱹᱜ ᱚᱲᱟᱜ ᱵᱟᱭ ᱞᱮᱵᱮᱫ ᱫᱟᱲᱮ ᱠᱟᱱᱟ᱾ ᱟᱪᱪᱷᱟ᱾ ᱩᱱᱤ ᱥᱟᱨᱱᱟ ᱫᱷᱚᱨᱚᱢ ᱪᱟᱞᱟᱣ ᱠᱷᱟᱹᱛᱤᱨ ᱛᱮ᱾ ᱟᱨ ᱛᱮᱦᱮᱧ ᱠᱷᱚᱱᱟᱜ ᱩᱱᱤ ᱜᱤᱫᱟᱹᱨᱤᱧ ᱢᱮᱛᱟ ᱠᱟᱫᱮᱭᱟ, ᱤᱧᱟᱹᱜ ᱚᱲᱟᱜ ᱫᱚ ᱟᱢ ᱫᱚ ᱟᱞᱚᱢ ᱦᱤᱡᱩᱜᱼᱟ, ᱟᱨ ᱟᱢ ᱴᱷᱮᱱ ᱦᱚᱸ ᱵᱟᱹᱧ ᱪᱟᱞᱟᱜᱼᱟ, ᱜᱩᱡᱩᱜ ᱨᱮᱦᱚᱸ ᱥᱟᱛ ᱨᱮᱦᱚᱸ ᱟᱢ ᱴᱷᱮᱱ ᱫᱚ ᱤᱧ ᱫᱚ ᱪᱟᱞᱟᱜ ᱫᱚ ᱵᱚᱱᱫᱚ ᱜᱮ ᱢᱮᱱᱟᱹᱧᱟ᱾ ᱤᱧ ᱨᱮᱱ ᱜᱤᱫᱟᱹᱨ ᱦᱚᱛᱮ ᱯᱟᱨᱮ, ᱛᱟᱣ ᱛᱚ ᱤᱧ ᱫᱚ ᱩᱱᱤ ᱥᱚᱸᱜᱮ ᱛᱚ ᱵᱚᱱᱫᱚ ᱞᱟᱜᱟᱧᱟ᱾ ᱠᱳᱱᱳ ᱚᱥᱩᱵᱤᱫᱷᱟ ᱦᱩᱭ ᱠᱟᱱᱟ ᱟᱨ ᱩᱱᱤ ᱚᱱᱟ ᱫᱷᱚᱨᱚᱢᱮ ᱪᱟᱞᱟᱣ ᱠᱟᱱᱟ, ᱤᱧ ᱫᱚ ᱛᱟᱦᱚᱞᱮ ᱚᱱᱟ ᱫᱷᱚᱨᱚᱢ ᱫᱚ ᱵᱟᱹᱧ ᱠᱩᱥᱤᱭᱟᱜ ᱠᱟᱱᱟ᱾ ᱤᱧ ᱨᱮᱱ ᱜᱤᱫᱟᱹᱨ ᱦᱚᱸᱠᱤᱱ ᱢᱮᱛᱟ ᱟᱠᱟᱫᱤᱧᱟ, ᱟᱢ ᱫᱚ ᱡᱟᱦᱟᱸ ᱞᱮᱠᱟ ᱜᱮ ᱩᱱᱤ ᱜᱩᱡᱩᱜ ᱟᱨ ᱵᱩᱨᱩᱜ ᱟᱭ, ᱩᱱᱤ ᱫᱚ ᱧᱮᱞ ᱵᱟᱵᱚ ᱧᱮᱞᱮᱭᱟ ᱟᱨ ᱟᱵᱚ ᱵᱟᱵᱚ ᱦᱟᱠᱟ ᱴᱟᱠᱟᱭ᱾ ᱚᱱᱟ ᱠᱷᱟᱹᱛᱤᱨ ᱛᱮ ᱱᱩᱭ ᱫᱚ ᱱᱤᱛᱚᱜ ᱦᱟᱠᱟ ᱴᱟᱠᱟ ᱦᱚᱸ ᱵᱟᱝ ᱟᱨ ᱪᱮᱫ ᱜᱮ ᱵᱟᱝ᱾ ᱚᱱᱟ ᱠᱷᱟᱹᱛᱤᱨ ᱱᱩᱭᱟᱜ ᱛᱤᱱᱟᱹᱜ ᱚᱥᱩᱵᱤᱫᱷᱟ ᱜᱷᱚᱴᱟᱣ ᱠᱟᱛᱮ ᱠᱟᱱᱟ ᱱᱩᱭ ᱡᱤᱛᱮᱱ ᱢᱩᱨᱢᱩ, ᱚᱱᱟ ᱠᱷᱟᱹᱛᱤᱨ ᱛᱮ ᱱᱤᱛᱚᱜ ᱦᱚᱸ ᱵᱩᱡᱷᱟᱹᱣ ᱨᱮᱭᱟᱜ ᱥᱚᱠᱛᱤ ᱟᱹᱣᱨᱤ ᱦᱮᱡ ᱟᱠᱟᱱᱟ᱾ ᱡᱤᱛᱮᱱ ᱢᱩᱨᱢᱩᱣᱟᱜ ᱮᱛᱚ ᱱᱩᱭ ᱠᱷᱟᱨᱟᱯ ᱵᱮᱵᱚᱦᱟᱨ ᱢᱮᱱᱟᱜ ᱛᱟᱭᱟ, ᱱᱤᱛ ᱯᱚᱨᱡᱚᱱᱛᱚ ᱦᱚᱲ ᱦᱚᱸ ᱱᱩᱠᱩ ᱦᱚᱸ ᱟᱹᱣᱨᱤ ᱠᱚ ᱵᱷᱩᱞ ᱠᱚ ᱥᱟᱵ ᱫᱟᱲᱮᱭᱟᱛᱟᱭᱟ᱾ ᱢᱟᱱᱮ ᱟᱯᱮᱭᱟᱜ ᱱᱚᱣᱟ ᱮᱴᱠᱮᱴᱚᱬᱮ ᱠᱷᱟᱹᱛᱤᱨ ᱢᱤᱫᱴᱟᱝ ᱟᱯᱟᱛ ᱟᱨ ᱢᱟᱱᱮ ᱟᱯᱟᱛ ᱟᱨ ᱢᱟᱱᱮ ᱜᱤᱫᱽᱨᱟᱹ ᱦᱟᱜ ᱢᱤᱫᱴᱟᱝ ᱥᱟᱹᱜᱟᱹᱭ᱾ ᱟᱯᱟᱛ ᱛᱤᱱᱟᱹᱜ ᱵᱟᱝ ᱦᱚᱲ ᱠᱟᱱᱟᱭ, ᱚᱱᱟ ᱱᱤᱛ ᱯᱚᱨᱡᱚᱱᱛᱚ ᱟᱹᱣᱨᱤ ᱠᱚ ᱥᱟᱵ ᱫᱟᱲᱮ ᱠᱟᱫᱟ ᱡᱤᱛᱮᱱᱟᱜ ᱠᱟᱛᱷᱟ ᱚᱱᱩᱡᱟᱭᱤ᱾ ᱩᱱᱠᱩ ᱩᱱᱤᱭᱟᱜ ᱠᱟᱛᱷᱟ ᱚᱱᱩᱡᱟᱭᱤ ᱛᱮᱜᱮ ᱩᱱᱠᱩ ᱠᱚ ᱛᱟᱲᱟᱢ ᱮᱫᱟ ᱠᱚ᱾ ᱛᱚ ᱱᱚᱝᱠᱟᱱᱟᱜ ᱠᱟᱛᱷᱟ ᱨᱚᱲ ᱞᱮᱠᱷᱟᱱ ᱫᱚ ᱪᱤᱠᱟᱹᱛᱮᱢ ᱢᱮᱱᱟ ᱩᱱᱤ ᱫᱚ? ᱩᱱᱤᱭᱟᱜ ᱜᱩᱡᱩᱜ ᱨᱮᱦᱚᱸ ᱵᱩᱨᱩᱜ ᱨᱮᱦᱚᱸ ᱩᱱᱤ ᱥᱚᱸᱜᱮ ᱫᱚ ᱟᱫᱚ ᱧᱮᱯᱮᱞ ᱦᱚᱸ ᱵᱟᱝ ᱦᱩᱭᱩᱜᱼᱟ ᱟᱨ ᱪᱟᱞᱟᱜ ᱦᱚᱸ ᱵᱟᱝ ᱞᱟᱜᱟᱜᱼᱟ᱾ ᱥᱮᱭ ᱠᱷᱟᱹᱛᱤᱨ ᱛᱮ ᱩᱱᱤ ᱤᱧ ᱦᱚᱯᱚᱱ ᱮᱨᱟ ᱡᱮ ᱠᱚᱥᱴᱚᱭ ᱟᱹᱭᱠᱟᱹᱣ ᱮᱫᱟ, ᱚᱱᱟ ᱫᱚ ᱩᱱᱤ ᱤᱧ ᱦᱚᱯᱚᱱ ᱮᱨᱟ ᱜᱮ ᱵᱟᱲᱟᱭ᱾ ᱱᱤᱛᱚᱜ ᱡᱚᱠᱷᱚᱱ ᱤᱧ ᱴᱷᱮᱱ ᱵᱟᱭ ᱦᱮᱡ ᱫᱟᱲᱮᱭᱟᱜ ᱠᱟᱱᱟ, ᱩᱱᱤ ᱟᱡ ᱵᱷᱩᱞ ᱫᱚ ᱠᱟᱱᱟ᱾ ᱪᱮᱫᱟᱜ ᱱᱤᱛᱚᱜ ᱚᱱᱠᱟᱱᱟᱜ ᱠᱟᱛᱷᱟ ᱦᱤᱡᱩᱜ ᱠᱟᱱ ᱛᱟᱭᱟ? ᱤᱧ ᱢᱟ ᱵᱟᱹᱧ ᱪᱟᱞᱟᱣ ᱫᱟᱲᱮᱭᱟᱜ ᱠᱟᱱᱟ᱾ ᱚᱱᱟ ᱠᱟᱛᱷᱟ ᱪᱮᱫᱟᱜ ᱦᱤᱡᱩᱜ ᱠᱟᱱ ᱛᱟᱭᱟ? ᱟᱡ ᱛᱚ ᱵᱟᱭ ᱵᱩᱡᱽ ᱫᱟᱲᱮᱭᱟᱜ ᱠᱟᱱᱟ᱾ ᱱᱚᱝᱠᱟᱱᱟᱜ ᱠᱟᱛᱷᱟ, ᱱᱚᱝᱠᱟ ᱠᱟᱛᱷᱟ ᱪᱤᱠᱟᱹᱛᱮ ᱦᱤᱡᱩᱜ ᱠᱟᱱ ᱛᱤᱧᱟᱹ ᱢᱮᱱᱛᱮ ᱫᱚ? ᱤᱧ ᱵᱟᱵᱟ ᱴᱷᱮᱱ ᱠᱷᱚᱱ ᱡᱩᱫᱤᱧ ᱚᱰᱚᱠ ᱮᱱᱟ, ᱛᱟᱦᱚᱞᱮ ᱪᱮᱫ ᱠᱷᱟᱹᱛᱤᱨ ᱛᱮᱢ ᱚᱰᱚᱠ ᱮᱱᱟ, ᱚᱱᱟ ᱫᱚ ᱱᱤᱛᱚᱜ ᱵᱤᱵᱮᱠ ᱵᱟᱝ ᱛᱟᱢ? ᱱᱚᱝᱠᱟᱱᱟᱜ ᱠᱟᱛᱷᱟ, ᱱᱚᱝᱠᱟᱱᱟᱜ ᱞᱟᱭᱤᱱ ᱨᱮ ᱡᱩᱫᱤᱢ ᱪᱟᱞᱟᱜᱼᱟ, ᱢᱮᱱᱠᱷᱟᱱ ᱟᱢ ᱦᱚᱸ ᱛᱚ ᱱᱤᱡᱮ ᱛᱮᱢ ᱵᱩᱡᱽ ᱫᱟ ᱥᱮ, ᱤᱧ ᱫᱚ ᱚᱠᱟ ᱦᱚᱨ ᱛᱮᱧ ᱛᱟᱲᱟᱢ ᱟᱠᱟᱫᱟ ᱢᱮᱱᱛᱮ ᱫᱚ᱾ ᱛᱚᱵᱮ ᱛᱚ ᱟᱢ ᱫᱚ ᱚᱱᱟ ᱟᱢ ᱵᱟ ᱚᱲᱟᱜ ᱫᱚ ᱵᱟᱢ ᱞᱮᱵᱮᱫ ᱫᱟᱲᱮᱭᱟᱜ ᱠᱟᱱᱟ᱾